ᱮᱜᱳ, ᱚᱠᱟᱭᱮᱱᱟ? ᱢᱟᱥᱮ ᱦᱤᱡᱩᱜ ᱢᱮ ᱫᱤᱞᱟ᱾ ᱱᱮ ᱪᱟᱭ᱾ ᱛᱮᱦᱮᱧ ᱫᱚ ᱪᱟᱭ ᱫᱚ ᱵᱟᱹᱧ ᱧᱩᱭ ᱞᱟᱹᱜᱤᱫ᱾ ᱤᱧ ᱢᱤᱫᱴᱮᱡ ᱪᱤᱡᱽ ᱤᱧ ᱮᱢᱟᱢ ᱠᱟᱱᱟ᱾ ᱚᱠᱟᱨᱮᱢ ᱥᱩᱜᱩᱜ ᱠᱟᱱᱟ ᱯᱟᱜᱽᱞᱟ? ᱱᱚᱜᱼᱚᱭ ᱟᱢᱟᱜ ᱡᱟᱸᱜᱟ ᱨᱮᱭᱟᱜ ᱯᱟᱭᱟᱞ, ᱱᱚᱜᱼᱚᱭ ᱟᱢᱟᱜ ᱞᱩᱛᱩᱨ ᱨᱮᱭᱟᱜ ᱡᱷᱩᱨᱡᱷᱩᱨᱤ᱾ ᱳ ᱢᱟᱭ ᱜᱚᱰ, ᱟᱢᱟᱜ ᱫᱩᱞᱟᱹᱲ ᱨᱮ ᱜᱚᱡᱚᱜ ᱥᱟᱱᱟᱭᱮᱫᱤᱧ ᱠᱟᱱᱟ᱾ ᱡᱟᱦᱟᱨ ᱡᱚᱡᱚᱢ ᱥᱟᱱᱟᱭᱮᱫᱤᱧ ᱠᱟᱱᱟ᱾ ᱟᱹᱰᱤ ᱵᱮᱥ ᱦᱮᱨᱮᱞ ᱠᱟᱱᱟᱢ ᱟᱢ ᱫᱚ᱾ ᱧᱮᱞ ᱢᱮ ᱮᱱᱛᱮ, ᱡᱟᱦᱟᱸᱴᱟᱜ ᱛᱮ ᱟᱢ ᱡᱚᱞᱫᱤᱢ ᱜᱚᱡᱚᱜ, ᱚᱱᱟ ᱜᱮ ᱡᱚᱢ ᱢᱮ᱾ ᱳᱦ, ᱠᱷᱟᱹᱣᱨᱟᱹ, ᱥᱟᱭᱠᱮᱞ ᱦᱟᱛᱟᱣᱤᱧ ᱞᱟᱹᱜᱤᱫ ᱫᱚ ᱞᱚᱦᱚᱢᱚᱜ ᱠᱟᱱᱟᱭ᱾ ᱯᱟᱭᱟᱞ ᱟᱨ ᱡᱷᱩᱨᱡᱷᱩᱨᱤ ᱫᱚ ᱯᱩᱨᱟᱹᱭ ᱦᱟᱛᱟᱣᱟᱭ ᱠᱟᱱᱟ ᱵᱤᱱᱟᱹ ᱞᱟᱹᱭᱛᱮ᱾ ᱮ ᱵᱮᱴᱟ, ᱛᱷᱤᱨᱚᱜ ᱢᱮ, ᱪᱮᱫ ᱮᱢ ᱡᱚᱢᱟ, ᱨᱟᱥᱜᱩᱞᱟᱹ? ᱵᱟ᱾ ᱪᱮᱫ ᱟᱨ ᱠᱷᱟᱡ ᱥᱤᱸᱜᱟᱹᱲᱟᱢ ᱡᱚᱢᱟ? ᱥᱤᱸᱜᱟᱹᱲᱟ ᱦᱚᱸ ᱵᱟᱹᱧ ᱡᱚᱢᱟ᱾ ᱟᱪᱪᱷᱟ, ᱟᱢ ᱵᱟᱵᱟ ᱞᱮᱠᱟ ᱪᱟᱯᱟᱞ ᱜᱮᱢ ᱡᱚᱢᱟ? ᱮᱸᱰᱮ ᱠᱷᱟᱡ ᱤᱧ ᱫᱚ ᱯᱩᱪᱩᱡᱚᱜ ᱦᱩᱭᱩᱜ ᱛᱤᱧᱟᱹ᱾ ᱟᱨ ᱤᱧ ᱫᱚ ᱱᱚᱝᱠᱟ ᱫᱚ ᱵᱟᱹᱧ ᱯᱟᱲᱦᱟᱜᱼᱟ, ᱥᱟᱭᱠᱮᱞ ᱦᱚᱸ ᱵᱟᱠᱚ ᱦᱟᱛᱟᱣᱤᱧ ᱠᱟᱱᱟ᱾